ᱜᱟᱛᱮ ᱠᱚ, ᱡᱟᱶᱟᱭ ᱪᱮᱛᱟᱱ ᱡᱟᱶᱟᱭ ᱟᱹᱠᱷᱤᱨ ᱪᱮᱫᱟᱜ ᱯᱮ ᱧᱟᱢᱚᱜ ᱠᱟᱱᱟ? ᱟᱵᱚ ᱥᱟᱱᱛᱟᱲ ᱤᱱᱰᱟᱥᱴᱨᱤ ᱨᱮ ᱤᱱᱟᱹᱜ ᱜᱤᱨᱟ ᱦᱩᱣᱟ ᱦᱚᱸ ᱵᱟᱹᱱᱩᱜᱼᱟ, ᱛᱟᱠᱤ ᱵᱚᱞᱮ ᱟᱵᱚᱨᱮᱱ ᱵᱟᱹᱦᱩ ᱠᱩᱲᱤ ᱠᱚ ᱟᱺᱜᱤᱨᱚᱜ ᱠᱟᱱᱟ᱾ ᱞᱮᱠᱤᱱ ᱟᱹᱰᱤ ᱡᱟᱹᱥᱛᱤ ᱚᱫᱷᱤᱠᱛᱟᱨ ᱦᱚᱲ ᱱᱤᱭᱟᱹ ᱵᱟᱠᱚ ᱥᱚᱪᱟᱭᱮᱫ ᱠᱟᱱᱟ ᱠᱤ ᱭᱟᱨ, ᱤᱧ ᱫᱚ ᱡᱟᱦᱟᱸᱭ ᱴᱷᱮᱱ ᱤᱧ ᱵᱟᱯᱞᱟᱭᱮᱱᱟ, ᱩᱱᱤ ᱠᱟᱱ ᱜᱮᱭᱟ ᱤᱧ ᱨᱮᱱ ᱡᱟᱶᱟᱭ, ᱩᱱᱤ ᱠᱟᱱ ᱜᱮᱭᱟ ᱤᱧ ᱨᱮᱱ ᱯᱩᱨᱟᱹ ᱯᱚᱨᱤᱵᱟᱨ᱾ ᱞᱮᱠᱤᱱ ᱤᱧᱟᱹᱜ ᱥᱚᱢᱟᱡᱽ ᱨᱮ ᱪᱮᱫ ᱪᱤᱠᱟᱹᱜᱼᱟ, ᱤᱧ ᱨᱮᱱ ᱦᱚᱧᱦᱟᱨ ᱦᱟᱧᱦᱟᱨᱤᱧ ᱠᱚ ᱪᱮᱫ ᱠᱚ ᱢᱮᱱᱟ, ᱟᱛᱮ ᱤᱧᱟᱹᱜ ᱱᱟᱹᱭᱦᱟᱹᱨ ᱨᱮᱱ ᱦᱚᱲ ᱪᱮᱫ ᱠᱚ ᱢᱮᱱᱟ, ᱟᱞᱮ ᱚᱲᱟᱜ ᱨᱮᱱ ᱦᱚᱲ ᱪᱮᱫ ᱠᱚ ᱢᱮᱱᱟ, ᱢᱚᱛᱞᱚᱵ ᱫᱩᱱᱤᱭᱟᱹ ᱨᱮᱱ ᱦᱚᱲ ᱪᱮᱫ ᱠᱚ ᱢᱮᱱᱟ ᱠᱤ ᱵᱚᱞᱮ ᱤᱧ ᱠᱚ ᱵᱟᱯᱞᱟ ᱤᱫᱤ ᱠᱤᱧᱟ ᱟᱨ ᱚᱸᱰᱮ ᱠᱷᱚᱱ ᱮᱴᱟᱜ ᱡᱟᱶᱟᱭ ᱧᱟᱢ ᱡᱚᱱᱟᱜ ᱫᱚ, ᱥᱮ ᱵᱟᱝ? ᱞᱮᱠᱤᱱ ᱚᱱᱠᱟᱱ ᱵᱟᱹᱦᱩ ᱠᱩᱲᱤ ᱵᱟᱠᱚ ᱥᱚᱪᱟᱭᱮᱫ ᱠᱟᱱᱟ, ᱠᱤᱭᱩᱸᱠᱤ ᱩᱱᱠᱩ ᱚᱫᱷᱤᱠᱛᱟᱨ ᱫᱩᱞᱟᱹᱲ ᱟᱨ ᱞᱚᱵᱽ ᱨᱮᱠᱚ ᱯᱷᱟᱸᱥᱟᱜ ᱠᱟᱱᱟ᱾ ᱵᱟᱝ ᱫᱚ ᱡᱟᱱᱮ ᱟᱹᱣᱨᱤ ᱫᱩᱞᱟᱹᱲ ᱢᱚᱠᱚᱧ ᱨᱮᱠᱚ ᱵᱟᱯᱞᱟᱭᱮᱫ ᱠᱚ, ᱵᱟᱝ ᱫᱚ ᱡᱟᱱᱮ ᱪᱮᱫ᱾ ᱛᱚ ᱚᱱᱠᱟᱱ ᱵᱟᱹᱦᱩ ᱠᱩᱲᱤ ᱠᱚ ᱱᱤᱭᱟᱹ ᱜᱮ ᱨᱤᱠᱩᱭᱮᱥᱴ ᱠᱟᱱᱟ, ᱯᱞᱤᱡᱽ ᱚᱱᱠᱟ ᱟᱞᱚᱯᱮ ᱠᱟᱹᱢᱤᱭᱟ᱾ ᱟᱨ ᱟᱵᱚᱣᱟᱜ ᱥᱚᱢᱟᱡᱽ ᱥᱚᱨᱮᱥ ᱥᱚᱢᱟᱡᱽ ᱠᱟᱱᱟ, ᱥᱟᱱᱛᱟᱲ ᱟᱹᱫᱤᱵᱟᱹᱥᱤ ᱥᱚᱢᱟᱡᱽ, ᱡᱚᱱᱡᱟᱛᱤ ᱥᱚᱢᱟᱡᱽ᱾ ᱛᱚ ᱯᱞᱤᱡᱽ ᱢᱚᱡᱽ ᱛᱮ ᱵᱟᱧᱪᱟᱣ ᱫᱚᱦᱚᱭ ᱛᱟᱵᱚᱱ ᱯᱮ, ᱢᱚᱡᱽ ᱛᱮ ᱪᱟᱞᱟᱣ ᱛᱟᱵᱚᱱ ᱯᱮ᱾ ᱪᱮᱫᱟᱜ ᱥᱮ ᱠᱤ ᱟᱯᱮ ᱚᱱᱠᱟ ᱯᱮ ᱠᱟᱹᱢᱤ ᱠᱷᱟᱡ ᱯᱷᱤᱨ ᱟᱯᱮ ᱨᱮᱱ ᱜᱤᱫᱽᱨᱟᱹ ᱪᱮᱫ ᱞᱮᱠᱟ ᱠᱚ ᱠᱟᱹᱢᱤᱭᱟ? ᱟᱯᱮ ᱨᱮᱱ ᱜᱤᱫᱽᱨᱟᱹ ᱡᱚᱵ ᱡᱟᱱᱟᱢ ᱵᱷᱟᱹᱜᱤ ᱠᱚ ᱦᱟᱨᱟ ᱦᱚᱴᱚ ᱠᱚ, ᱩᱱᱠᱩ ᱪᱮᱫ ᱞᱮᱠᱟ ᱠᱚ ᱠᱟᱹᱢᱤᱭᱟ ᱛᱟᱯᱮᱭᱟ, ᱳᱠᱮ? ᱛᱚ ᱡᱚᱛᱚ ᱦᱚᱲ ᱠᱚ ᱨᱤᱠᱩᱭᱮᱥᱴ ᱠᱟᱱᱟ, ᱯᱞᱤᱡᱽ ᱚᱱᱠᱟ ᱟᱞᱚᱯᱮ ᱠᱟᱹᱢᱤᱭᱟ᱾ ᱱᱤᱭᱟᱹ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱜᱟᱛᱮ ᱠᱚ, ᱡᱮ ᱩᱱᱤ ᱠᱚᱲᱟ ᱡᱮ ᱵᱟᱯᱞᱟ ᱠᱮᱫᱮᱭᱟ ᱵᱟᱹᱦᱩ ᱠᱩᱲᱤ, ᱩᱱᱤ ᱠᱩᱲᱤ, ᱞᱮᱠᱤᱱ ᱩᱱᱤ ᱠᱚᱲᱟ ᱧᱮᱞᱮ ᱢᱮ, ᱟᱡ ᱨᱮᱱ, ᱟᱡ ᱛᱟᱦᱮᱱ ᱛᱩᱞᱩᱡ ᱟᱡ ᱨᱮᱱ ᱥᱮᱫᱟᱭ ᱫᱩᱞᱟᱹᱲᱤᱭᱟᱹ ᱜᱟᱛᱮ ᱟᱠᱚ ᱚᱲᱟᱜ ᱪᱟᱞᱟᱣ ᱠᱟᱛᱮ ᱯᱷᱳᱱ ᱟᱹᱜᱩᱭᱮᱫᱮᱭᱟ ᱠᱤ ᱦᱮᱸ, ᱤᱧ ᱦᱤᱡᱩᱜ ᱠᱟᱱᱟ ᱥᱚᱨᱦᱟᱭ ᱨᱮ, ᱭᱟ ᱯᱷᱤᱨ ᱩᱱᱤ ᱠᱚᱲᱟᱭ ᱵᱩᱡᱷᱟᱹᱣ ᱮᱫᱟ ᱠᱤ ᱵᱚᱞᱮ ᱩᱱᱤ ᱨᱮᱱ ᱜᱟᱨᱞᱯᱷᱨᱮᱱᱰ ᱵᱚᱭᱯᱷᱨᱮᱱᱰ ᱢᱮᱱᱟᱭ ᱛᱟᱭᱟ, ᱠᱤ ᱩᱱᱤᱭᱟᱜ ᱯᱷᱳᱱ ᱨᱮ ᱵᱟᱡᱟᱜ ᱠᱟᱱᱟ ᱠᱤ ᱵᱚᱞᱮ ᱩᱱᱤ ᱨᱮᱱ ᱵᱚᱭᱯᱷᱨᱮᱱᱰ ᱯᱷᱳᱱ ᱮᱫᱟ ᱟᱨ ᱩᱱᱤ ᱠᱚᱲᱟᱭ ᱟᱸᱡᱚᱢ ᱧᱟᱢ ᱮᱫᱟ ᱠᱤ ᱜᱤᱫᱽᱨᱟᱹ ᱦᱤᱡᱩᱜ ᱠᱟᱱᱟ ᱥᱮ ᱵᱟᱝ ᱥᱚᱨᱦᱟᱭ ᱨᱮ᱾ ᱛᱚ ᱵᱩᱡᱷᱟᱹᱣ ᱢᱮ ᱠᱤ ᱵᱟᱯᱞᱟ ᱠᱟᱛᱮ ᱦᱚᱸ ᱩᱱᱠᱩ ᱵᱟᱹᱦᱩ ᱠᱩᱲᱤ ᱵᱟᱠᱚ ᱥᱩᱫᱷᱟᱹᱨᱚᱜ ᱠᱟᱱᱟ, ᱡᱟᱦᱟᱸ ᱫᱚ ᱟᱠᱚᱨᱮᱱ ᱵᱚᱭᱯᱷᱨᱮᱱᱰ ᱥᱮᱫᱟᱭ ᱠᱚ ᱭᱟᱫ ᱨᱮ ᱠᱚ᱾ ᱤᱧ ᱢᱮᱱᱟ ᱪᱮᱫ ᱵᱟᱯᱞᱟ ᱠᱟᱛᱮ ᱫᱚ ᱯᱞᱤᱡᱽ ᱥᱩᱫᱷᱟᱹᱨᱚᱜ ᱛᱟᱵᱚᱱ ᱯᱮ, ᱦᱤᱲᱤᱧ ᱛᱟᱵᱚᱱ ᱯᱮ ᱟᱯᱮ ᱨᱮᱱ ᱡᱩᱫᱤ ᱫᱩᱞᱟᱹᱲᱤ ᱠᱚ ᱛᱟᱦᱮᱸ ᱞᱮᱱᱟ ᱭᱟ ᱯᱷᱤᱨ ᱯᱮ ᱫᱩᱞᱟᱹᱲᱮᱫ ᱛᱟᱦᱮᱸᱫ, ᱯᱞᱤᱡᱽ ᱩᱱᱠᱩ ᱠᱚᱫᱚ ᱦᱤᱲᱤᱧ ᱪᱟᱵᱟ ᱠᱚᱯᱮ᱾ ᱪᱮᱫᱟᱜ ᱥᱮ ᱱᱤᱛᱚᱜ ᱫᱚ ᱟᱯᱮ ᱱᱟᱣᱟ ᱡᱤᱵᱚᱱ ᱯᱮ ᱧᱟᱢ ᱠᱟᱫᱟ, ᱟᱯᱮ ᱡᱤᱵᱚᱱ ᱪᱮᱫ ᱞᱮᱠᱟ, ᱡᱤᱱᱫᱮᱜᱤ ᱪᱮᱫ ᱞᱮᱠᱟ ᱯᱮ ᱵᱤᱛᱟᱹᱣ, ᱚᱱᱟ ᱥᱚᱪᱟᱣ ᱯᱮ, ᱚᱱᱟ ᱠᱳᱥᱤᱥ ᱯᱮ᱾ ᱞᱮᱠᱤᱱ ᱦᱮᱨᱮᱞ ᱥᱮᱸᱫᱽᱨᱟ ᱠᱚ ᱞᱟᱹᱜᱤᱫ ᱫᱚ ᱟᱞᱚᱯᱮ ᱠᱳᱥᱤᱥ ᱛᱟᱵᱚᱱᱟ᱾ ᱪᱮᱫᱟᱜ ᱥᱮ ᱞᱟᱭᱤᱯᱷ ᱡᱤᱱᱮ ᱠᱮ ᱞᱤᱭᱮ ᱟᱹᱰᱤ ᱟᱭᱢᱟ ᱡᱤᱱᱫᱮᱜᱤ ᱡᱤᱭᱟᱹᱣ ᱦᱳᱱᱟ ᱡᱟᱹᱨᱩᱲᱤ ᱢᱮᱱᱟᱜᱼᱟ᱾ ᱟᱨ ᱪᱮᱫ ᱠᱚ ᱢᱮᱱᱟ, ᱤᱡᱽᱡᱚᱛ ᱵᱚᱦᱩᱛ ᱡᱟᱹᱨᱩᱲᱤ ᱢᱮᱱᱟᱜᱼᱟ ᱡᱤᱱᱫᱮᱜᱤ ᱡᱤᱭᱟᱹᱣ ᱞᱟᱹᱜᱤᱫ᱾ ᱤᱡᱽᱡᱚᱛ ᱵᱟᱝᱠᱷᱟᱱ ᱪᱮᱫ ᱦᱚᱸ ᱵᱟᱝ᱾ ᱩᱱᱤ ᱠᱩᱲᱤ ᱟᱭᱟᱜ ᱱᱟᱹᱭᱦᱟᱹᱨ, ᱟᱭᱟᱜ ᱚᱲᱟᱜ ᱦᱮᱡ ᱠᱟᱛᱮ ᱟᱡ ᱨᱮᱱ ᱜᱟᱛᱮ ᱭᱟᱱᱤ ᱵᱚᱭᱯᱷᱨᱮᱱᱰ ᱯᱷᱳᱱ ᱠᱟᱛᱮ ᱢᱟᱸᱜᱟᱣ ᱠᱮᱫᱮᱭᱟ ᱟᱨ ᱩᱱᱠᱤᱱ ᱪᱩᱯᱠᱮ ᱪᱩᱯᱠᱮ ᱠᱤᱱ ᱧᱟᱯᱟᱢᱚᱜ ᱠᱟᱱᱟ᱾ ᱧᱟᱯᱟᱢ ᱠᱟᱛᱮ ᱩᱱᱤ ᱠᱚᱲᱟᱭ ᱧᱮᱞᱮᱫ ᱠᱟᱱᱟ, ᱧᱮᱞ ᱠᱟᱛᱮ ᱵᱟᱫ ᱩᱱᱤ ᱠᱚᱲᱟ ᱯᱷᱳᱴᱳᱭᱮᱫ ᱠᱤᱱᱟᱭ, ᱯᱷᱳᱴᱳ ᱠᱟᱛᱮ ᱩᱱᱤ ᱠᱩᱲᱤ ᱢᱮᱛᱟᱭ ᱠᱟᱱᱟ, "ᱚᱠᱚᱭ ᱥᱟᱛᱮ ᱧᱟᱯᱟᱢᱚᱜ ᱮᱢ ᱪᱟᱞᱟᱣ ᱞᱮᱱᱟ?" ᱩᱱᱤ ᱠᱩᱲᱤ ᱢᱮᱱᱫᱟ, "ᱤᱧ ᱵᱟᱹᱧ ᱧᱟᱯᱟᱢ ᱠᱟᱱᱟ᱾" ᱞᱮᱠᱤᱱ ᱡᱚ ᱢᱮᱫ ᱛᱮᱢ ᱧᱮᱞᱟ ᱟᱨ ᱡᱚ ᱞᱩᱛᱩᱨ ᱛᱮᱢ ᱟᱸᱡᱚᱢᱟ, ᱪᱮᱠᱟ ᱵᱟᱢ ᱯᱟᱹᱛᱭᱟᱹᱜᱼᱟ ᱟᱨ ᱪᱮᱠᱟ ᱵᱟᱢ ᱢᱟᱱᱟᱣ ᱦᱚᱪᱚᱭᱟ? ᱛᱚ ᱩᱱ ᱜᱷᱟᱹᱲᱤᱡ ᱜᱮ ᱩᱱᱤ ᱠᱚᱲᱟᱭ ᱛᱷᱟᱯᱟ ᱤᱫᱤᱭᱟ, ᱠᱷᱟᱡ ᱫᱚ ᱛᱷᱟᱯᱟ ᱠᱮᱫᱮ ᱠᱷᱟᱡ ᱫᱚ ᱟᱡ ᱨᱮᱱ ᱦᱟᱱᱦᱟᱨ ᱜᱚ ᱩᱱᱤ ᱠᱚᱲᱟᱭ ᱞᱟᱜᱟ ᱩᱰᱩᱝ ᱫᱮᱭᱟ᱾ ᱫᱮᱠ, ᱠᱩᱲᱤᱭᱟᱜ ᱜᱟᱹᱞᱛᱤ ᱠᱟᱱᱟ, ᱯᱷᱤᱨ ᱵᱷᱤ ᱠᱚᱲᱟ ᱜᱮ ᱞᱟᱜᱟ ᱩᱰᱩᱝ ᱦᱚᱪᱚᱭᱮᱫ ᱠᱟᱱᱟ᱾ ᱛᱚ ᱯᱞᱤᱡᱽ, ᱚᱱᱮ ᱠᱚ ᱢᱮᱱᱟ, ᱡᱩᱨᱤ ᱪᱮᱛᱟᱱ ᱟᱯᱱᱟᱨ ᱟᱞᱚᱯᱮ ᱧᱟᱢ ᱡᱚᱱᱚᱜᱼᱟ ᱟᱨ ᱟᱞᱚᱯᱮ ᱵᱟᱹᱦᱩ ᱠᱚ ᱡᱚᱱᱟᱜᱼᱟ ᱭᱟ ᱯᱷᱤᱨ ᱟᱞᱚᱯᱮ ᱡᱟᱶᱟᱭᱚᱜᱼᱟ, ᱵᱟᱝᱠᱷᱟᱱ ᱟᱹᱰᱤ ᱡᱟᱹᱥᱛᱤ ᱯᱮ ᱨᱟᱜ ᱦᱚᱢᱚᱨ ᱛᱟᱵᱚᱱᱟ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱟᱞᱟ ᱵᱷᱤᱰᱤᱭᱳ ᱥᱟᱵᱥᱠᱨᱟᱭᱤᱵ ᱯᱮ, ᱥᱟᱢᱱᱟ᱾ Okay, thank you so much.